ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱩᱫᱟᱞᱜᱩᱲᱤ ᱡᱤᱞᱟᱹ ᱵᱟᱹᱭᱥᱤ ᱦᱚᱛᱮᱛᱮ ᱟᱨ ᱩᱫᱟᱞᱜᱩᱲᱤ ᱤᱱᱴᱟᱨ ᱠᱚᱞᱮᱡᱽ ᱤᱭᱩᱱᱤᱴ ᱦᱚᱛᱮᱛᱮ ᱚᱠᱟᱴᱟᱜ ᱫᱚ ᱛᱮᱦᱮᱧ ᱣᱟᱨᱞᱰ ᱮᱱᱵᱷᱟᱨᱢᱮᱱᱴ ᱰᱮ ᱥᱮ ᱚᱠᱟᱴᱟᱜ ᱫᱚ ᱟᱵᱚ ᱵᱚᱱ ᱵᱤᱥᱥᱚ ᱯᱚᱨᱤᱵᱮᱥ ᱫᱤᱵᱚᱥ ᱱᱚᱰᱮ ᱪᱤᱱᱜᱟᱸᱣ ME school video clips field ᱴᱟᱺᱰᱤ ᱨᱮ, ᱠᱷᱮᱞᱳᱰ ᱴᱟᱺᱰᱤ ᱨᱮ ᱥᱮ ᱱᱚᱣᱟ ᱴᱷᱟᱹᱭ ᱨᱮ ᱟᱵᱚ ᱵᱚᱱ ᱨᱚᱦᱚᱭᱮᱫ ᱠᱟᱱ ᱛᱮᱦᱮᱧ ᱫᱟᱨᱮ᱾ ᱛᱮᱦᱮᱧᱟᱜ ᱡᱚᱥ ᱟᱨ ᱢᱚᱛᱞᱚᱵ ᱫᱚ ᱚᱱᱟᱜᱮ ᱛᱟᱦᱮᱸ ᱠᱟᱱᱟ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱦᱚᱸ, ᱡᱮᱢᱚᱱ ᱟᱵᱚ ᱚᱠᱟᱴᱟᱜ ᱫᱚ ᱣᱟᱨᱞᱰ ᱮᱱᱵᱷᱟᱨᱢᱮᱱᱴ ᱰᱮ, ᱛᱮᱦᱮᱧ ᱵᱤᱥᱥᱚ ᱯᱚᱨᱤᱵᱮᱥ ᱫᱤᱵᱚᱥ, ᱱᱚᱣᱟ ᱟᱵᱚ ᱥᱟᱱᱟᱢ ᱠᱚ ᱡᱮᱢᱚᱱ ᱟᱵᱚ ᱵᱚᱱ ᱯᱟᱞᱚᱱ ᱫᱟᱲᱮᱭᱟᱜ, ᱥᱮ ᱱᱚᱣᱟ ᱨᱮᱱᱟᱜ ᱡᱚᱥ ᱟᱨ ᱢᱚᱛᱞᱚᱵ ᱚᱠᱟᱴᱟᱜ ᱫᱚ ᱫᱟᱨᱮ ᱱᱟᱹᱲᱤ ᱠᱚ ᱥᱮ ᱟᱵᱚ ᱫᱟᱨᱮ ᱠᱚᱵᱚᱱ ᱧᱮᱞ ᱞᱮᱠᱷᱟᱱ ᱱᱤᱛᱚᱜ ᱟᱵᱚ ᱢᱟᱱᱣᱟ ᱠᱚ ᱡᱤᱣᱮᱫ ᱛᱟᱦᱮᱱ ᱞᱟᱹᱜᱤᱫ ᱟᱵᱚ ᱫᱟᱨᱮ ᱫᱚ ᱟᱹᱰᱤ ᱡᱟᱹᱨᱩᱲ ᱯᱟᱲᱟᱣ ᱠᱟᱱᱟ᱾ ᱟᱨ ᱵᱚᱱ ᱧᱮᱞ ᱠᱮᱭᱟ ᱫᱟᱨᱮ ᱱᱤᱛᱚᱜ ᱯᱨᱟᱭ ᱜᱮ ᱜᱚᱴᱟ ᱠᱚ ᱢᱟᱜ ᱢᱟᱨᱟᱣ ᱪᱟᱵᱟᱭᱮᱫᱟ, ᱟᱨ ᱱᱚᱣᱟ ᱨᱮᱱᱟᱜ ᱫᱟᱨᱮ ᱠᱚ ᱠᱚᱢᱚᱜ ᱠᱟᱱᱛᱮ ᱟᱵᱚᱣᱟᱜ ᱚᱠᱟᱴᱟᱜ ᱫᱚ ᱫᱤᱥᱚᱢ ᱨᱮᱱᱟᱜ ᱡᱚᱞᱚᱵᱟᱭᱩ ᱠᱚᱦᱚᱸ ᱵᱚᱫᱚᱞ ᱪᱟᱞᱟᱜ ᱠᱟᱱᱟ, ᱟᱨ ᱚᱱᱠᱟᱛᱮ ᱟᱵᱚ ᱛᱟᱞᱟᱨᱮ ᱨᱩᱣᱟᱹ ᱦᱟᱹᱥᱩ ᱠᱚ ᱡᱟᱹᱥᱛᱤ ᱪᱟᱞᱟᱜ ᱠᱟᱱᱟ᱾ ᱟᱨ ᱚᱱᱟᱛᱮ ᱟᱵᱚᱣᱟᱜ ᱡᱟᱹᱨᱩᱲ ᱢᱮᱱᱟᱜᱼᱟ ᱱᱤᱛᱚᱜ ᱟᱵᱚ ᱚᱠᱟ ᱞᱮᱠᱟᱛᱮ ᱱᱚᱣᱟ ᱫᱟᱨᱮ ᱱᱟᱹᱲᱤ ᱠᱚ ᱟᱵᱚ ᱵᱚᱱ ᱨᱟᱹᱠᱷᱤ ᱡᱚᱜᱟᱣ ᱫᱟᱲᱮᱭᱟᱜᱼᱟ᱾ ᱟᱨ ᱱᱤᱛᱚᱜ ᱟᱵᱚ ᱛᱤᱱᱟᱹᱜ ᱵᱚᱱ ᱨᱚᱦᱚᱭ ᱫᱟᱲᱮᱭᱟᱜ ᱠᱟᱱᱟ, ᱯᱨᱟᱭ ᱦᱚᱲ ᱜᱮ ᱫᱟᱨᱮ ᱵᱟᱠᱚ ᱨᱚᱦᱚᱭᱟ, ᱠᱷᱟᱹᱞᱤ ᱠᱚ ᱢᱟᱜᱟ᱾ ᱢᱮᱱᱠᱷᱟᱱ ᱱᱤᱛᱚᱜ ᱟᱵᱚ ᱦᱩᱫᱤᱥ ᱡᱟᱹᱨᱩᱲ ᱛᱟᱵᱚᱱᱟ ᱫᱟᱨᱮ ᱱᱟᱹᱲᱤ ᱠᱚ ᱟᱵᱚ ᱞᱟᱹᱜᱤᱫ ᱛᱤᱱᱟᱹᱜ ᱤᱢᱯᱚᱨᱴᱮᱱᱴ ᱠᱟᱱᱟ᱾ ᱚᱱᱟ ᱤᱭᱟᱹᱛᱮ ᱟᱵᱚ ᱫᱟᱨᱮ ᱫᱚ ᱨᱚᱦᱚᱭ ᱡᱟᱹᱨᱩᱲ ᱛᱟᱵᱚᱱᱟ᱾ ᱟᱨ ᱚᱠᱟᱴᱟᱜ ᱛᱮᱦᱮᱧ ᱠᱚ ᱫᱚᱦᱚ ᱟᱠᱟᱫ ᱵᱤᱥᱥᱚ ᱯᱚᱨᱤᱵᱮᱥ ᱫᱤᱵᱚᱥ, ᱟᱨ ᱱᱚᱣᱟ ᱢᱚᱛᱞᱚᱵ ᱠᱟᱛᱮ ᱜᱮᱠᱚ ᱫᱚᱦᱚ ᱟᱠᱟᱫᱟ, ᱡᱮᱢᱚᱱ ᱟᱵᱚ ᱫᱟᱨᱮ ᱱᱟᱹᱲᱤ ᱠᱚᱵᱚᱱ ᱡᱚᱛᱚᱱ ᱥᱮ ᱫᱟᱨᱮ ᱠᱚᱵᱚᱱ ᱨᱚᱦᱚᱭ, ᱟᱨ ᱚᱱᱠᱟᱛᱮ ᱡᱮᱢᱚᱱ ᱟᱵᱚᱣᱟᱜ ᱚᱠᱟᱴᱟᱜ ᱯᱚᱨᱤᱵᱮᱥ ᱥᱮ ᱡᱚᱞᱚᱵᱟᱭᱩ ᱠᱚ ᱡᱮᱢᱚᱱ ᱢᱚᱡᱽ ᱦᱤᱡᱩᱜ ᱛᱟᱵᱚᱱ᱾ ᱚᱱᱟ ᱤᱭᱟᱹ ᱛᱮᱜᱮ ᱛᱮᱦᱮᱧ ᱟᱵᱚ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱦᱚᱸ ᱢᱤᱢᱤᱫ ᱴᱷᱟᱹᱭ ᱨᱮ ᱛᱮᱦᱮᱧ ᱱᱚᱣᱟ ᱛᱩᱞᱩᱡ ᱡᱚᱲᱤᱛᱚ ᱢᱮᱱᱟᱭᱟ ᱥᱮ ᱛᱮᱦᱮᱧ ᱮ ᱠᱩᱨᱩᱢᱩᱴᱩᱭᱮᱫ ᱠᱟᱱᱟ, ᱡᱮᱢᱚᱱ ᱟᱵᱚ ᱮᱨᱤᱭᱟ ᱠᱚᱨᱮ ᱦᱚᱸ ᱡᱮᱢᱚᱱ ᱟᱵᱚ ᱫᱟᱨᱮ ᱱᱟᱹᱲᱤ ᱠᱚᱛᱮ ᱥᱮ ᱚᱠᱟᱴᱟᱜ ᱫᱟᱨᱮ ᱠᱚ ᱢᱮᱱᱟᱜ, ᱚᱱᱟ ᱠᱚ ᱟᱵᱚ ᱵᱚᱱ ᱨᱚᱦᱚᱭ ᱟᱨ ᱚᱱᱠᱟ ᱛᱮᱵᱚᱱ ᱨᱚᱛᱚᱱ ᱡᱚᱛᱚᱱ ᱫᱟᱲᱮᱭᱟᱜ, ᱟᱨ ᱚᱱᱠᱟᱛᱮ ᱡᱮᱢᱚᱱ ᱡᱚᱞᱚᱵᱟᱭᱩ ᱥᱮ ᱟᱵᱚᱣᱟᱜ ᱚᱠᱟᱴᱟᱜ ᱯᱨᱟᱠᱨᱤᱛᱤᱠ ᱨᱮᱭᱟᱜ ᱯᱚᱨᱤᱵᱮᱥ ᱠᱚᱫᱚ ᱡᱮᱢᱚᱱ ᱢᱚᱡᱽ ᱦᱤᱡᱩᱜ, ᱚᱱᱟ ᱵᱟᱠᱷᱨᱟ ᱟᱵᱚ ᱦᱚᱸ ᱥᱟᱱᱟᱢ ᱠᱚ ᱠᱩᱨᱩᱢᱩᱴᱩᱭᱮᱫᱟᱭ, ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱦᱚᱸ᱾ ᱟᱨ ᱛᱮᱦᱮᱧ ᱱᱚᱣᱟ ᱥᱠᱩᱞ ᱨᱮᱱ ᱦᱮᱰᱢᱟᱥᱴᱚᱨ ᱟᱨ ᱱᱚᱣᱟ ᱥᱠᱩᱞ ᱨᱮᱱ ᱡᱚᱛᱚ ᱥᱴᱩᱰᱮᱱᱴᱥ ᱠᱚ ᱟᱭᱢᱟ ᱥᱟᱨᱦᱟᱣ ᱡᱚᱦᱟᱨ ᱵᱚᱱ ᱮᱢᱟ ᱠᱚ ᱠᱟᱱᱟ᱾ ᱟᱨ ᱱᱚᱣᱟ ᱴᱷᱟᱹᱭ ᱨᱮᱱ, ᱱᱚᱣᱟ ᱮᱨᱤᱭᱟ ᱨᱮᱱ, ᱱᱚᱣᱟ ᱥᱤᱱᱜᱟᱸᱣ ᱮᱨᱤᱭᱟ ᱨᱮᱱ ᱡᱚᱛᱚ ᱢᱟᱹᱡᱷᱤ ᱯᱟᱨᱟᱱᱤᱠ ᱠᱚᱦᱚᱸ ᱥᱮᱴᱮᱨ ᱠᱚ ᱛᱟᱦᱮᱸ ᱠᱟᱱᱛᱮ ᱩᱱᱠᱩ ᱦᱚᱸ ᱟᱭᱢᱟ ᱥᱟᱨᱦᱟᱣ ᱡᱚᱦᱟᱨ ᱵᱚᱱ ᱮᱢᱟ ᱠᱚ ᱠᱟᱱᱟ᱾ ᱟᱨ ᱛᱮᱦᱮᱧ ᱱᱚᱣᱟ ᱱᱚᱰᱮ ᱵᱚᱱ ᱥᱮᱴᱮᱨᱮᱱ ᱥᱟᱱᱟᱢ ᱠᱚᱜᱮ ᱟᱭᱢᱟ ᱥᱟᱨᱦᱟᱣ ᱡᱚᱦᱟᱨ᱾ ᱟᱨ ᱛᱮᱦᱮᱧ ᱚᱠᱟᱴᱟᱜ ᱩᱫᱽᱫᱮᱥᱥᱚ ᱠᱟᱛᱮ ᱱᱚᱰᱮ ᱵᱚᱱ ᱠᱟᱹᱢᱤ ᱠᱮᱫ, ᱚᱱᱟ ᱨᱮ ᱟᱵᱚᱣᱟᱜ ᱡᱟᱹᱨᱩᱲ ᱜᱮ ᱟᱵᱚᱣᱟᱜ ᱯᱷᱚᱞ ᱥᱮ ᱥᱮ ᱟᱵᱚᱣᱟᱜ ᱢᱤᱫᱴᱮᱡ ᱢᱚᱡᱽ ᱦᱩᱭᱩᱜᱼᱟ ᱢᱮᱱᱛᱮ ᱟᱥ ᱫᱚᱦᱚ ᱛᱩᱞᱩᱡ ᱛᱮᱦᱮᱧᱟᱜ ᱱᱚᱣᱟ ᱯᱨᱳᱜᱨᱟᱢ ᱥᱮ ᱛᱮᱦᱮᱧᱟᱜ ᱱᱚᱣᱟ ᱤᱧᱟᱹᱜ ᱚᱠᱟᱴᱟᱜ ᱫᱚ ᱛᱮᱦᱮᱧᱟᱜ ᱱᱚᱣᱟ ᱫᱟᱨᱮ ᱨᱚᱦᱚᱭ ᱠᱟᱹᱢᱤ ᱦᱚᱨᱟ ᱠᱚ ᱛᱟᱦᱮᱸ ᱠᱟᱱ, ᱱᱚᱣᱟ ᱟᱵᱚ ᱵᱚᱱ ᱞᱟᱦᱟ ᱠᱮᱫᱟ, ᱚᱱᱟ ᱧᱩᱛᱩᱢ ᱛᱮ ᱟᱭᱢᱟ ᱥᱟᱨᱦᱟᱣ ᱡᱚᱦᱟᱨ᱾ আজি সদৌ সাঁওতাল ছাত্ৰ সন্থা ওদালগুৰি জিলা সমিতিৰ লগতে আমাৰ ওদালগুৰি জিলা কলেজৰ একতা সভা আজি যৌথভাৱে এই বিশ্ব পৰিৱেশ দিৱস উদযাপন কৰা হয় আৰু আজি এই চিনগাঁও ME school প্ৰাংগণত আজি বৃক্ষৰোপণ কৰা হয়। আৰু আজি বৃক্ষৰোপণৰ উদ্দেশ্যটোৱে আছিলে যে আমি যি সময়ত দেখিবলৈ পাইছোঁ যে বিভিন্ন এৰিয়াত, বিভিন্ন জেগাত মানুহবিলাকে প্ৰাকৃতিক ধ্বংস কৰি পেলাই ইয়াত দেখিবলৈ পাইছোঁ ডাঙৰ ডাঙৰ অট্টালিকা নিৰ্মাণ কৰি আছে। আমি সদৌ সাঁওতাল ছাত্ৰ সন্থাই বহু সময়ত প্ৰতিবাদ কৰিছোঁ, বহু সময়ত এই প্ৰাকৃতিক ধ্বংস কৰা যাতে বন্ধ হ'ব লাগে, এইখিনি কথা আমি চৰকাৰকো অৱগত কৰি আহিছোঁ। কিন্তু আজি আমি এই বিশ্ব পৰিৱেশ দিৱসত আজি এই কথাকে আকৌ ক'ব বিচাৰিছোঁ যাতে পৃথিৱীত যদি আমি সঁচাকৈ মানৱ জাতিটো জীয়াই থাকিব লাগে, যে এই প্ৰাকৃতিক এটা আমি ইয়াত যত্ন কৰিব লাগে, ইয়াত বৃক্ষৰোপণ কৰিব লাগে, প্ৰত্যেকটো এৰিয়াত আমি সেউজীয়া এটা ৰং গঢ়ি তুলিব লাগে। এই পৃথিৱীখনৰে উদ্দেশ্য আছে যে আমি সঁচাকৈ যে মানৱ জাতিটোৰ কাৰণে আমাৰ অক্সিজেনৰ বা গছ গছনি আদিকে ধৰি আমাৰ প্ৰয়োজন। গতিকে আমি সদৌ সাঁওতাল ছাত্ৰ সন্থাই এইটোৱে কথা ক'ব বিচাৰিছোঁ যে চৰকাৰে যাতে যেনেধৰণৰ এটা বিভিন্ন সময়ত পদক্ষেপ আমি দেখিবলৈ পাইছোঁ যে প্ৰাকৃতিক সংৰক্ষণ কৰা, প্ৰাকৃতিক আমি ধ্বংস কৰা দেখিবলৈ পাইছোঁ, তাতে তেখেতসকলে বিভিন্ন ধৰণৰ পদক্ষেপ গ্ৰহণ কৰিছে। আমি সদৌ সাঁওতাল ছাত্ৰ সন্থাই এইটোৱে ক'ব বিচাৰিছোঁ যে প্ৰাকৃতিক সকলোৱে আমি মৰম কৰিব লাগে, যত্ন কৰিব লাগে আৰু প্ৰত্যেকটো এৰিয়া আমাৰ ওচৰে পাজৰে আমি সকলোৱে গছ ৰোপণ কৰিব লাগে আৰু আমাৰ পৃথিৱীখন আমি সজাই তুলিব লাগে। সেয়ে আমি সদৌ সাঁওতাল ছাত্ৰ সন্থাই আজি এই বিশ্ব পৰিৱেশ দিৱসত এই কথাকে আমি সোঁৱৰাই কৈছোঁ যে যাতে সকলোৱে এই গছ গছনি কটা বন্ধ কৰক আৰু গছ বৃক্ষৰোপণ কৰক। সেয়ে আমি মেইন উদ্দেশ্যেৰে আজি এই বিশ্ব পৰিৱেশ দিৱসত আমি এই কথাকে উপস্থাপন কৰিব বিচাৰিছোঁ।